ᱜᱟᱭᱤᱥ, ᱱᱚᱜᱼᱚᱭ ᱥᱮᱸᱫᱽᱨᱟ ᱞᱮ ᱪᱟᱞᱟᱜ ᱠᱟᱱᱟ ᱱᱤᱛᱚᱜ ᱫᱚ᱾ ᱱᱚᱜᱼᱚᱭ ᱴᱮᱸᱜᱚᱡ ᱠᱚ ᱛᱟᱞᱮ, ᱱᱚᱜᱼᱚᱭ ᱴᱮᱸᱜᱚᱡ᱾ ᱱᱚᱜᱼᱚᱭ ᱱᱤᱭᱟᱹ ᱜᱟᱡᱟᱲ ᱟᱹᱰᱤ ᱨᱩᱸᱰᱟᱹ ᱢᱮᱱᱟᱜ ᱠᱚᱣᱟ ᱢᱮᱱᱛᱮ ᱠᱚ ᱞᱟᱹᱭ ᱫᱟ ᱛᱚ, ᱟᱫᱚ ᱚᱱᱟᱛᱮ ᱱᱚᱜᱼᱚᱭ ᱴᱮᱸᱜᱚᱡ ᱠᱚ, ᱴᱮᱸᱜᱚᱡ ᱯᱮ ᱧᱮᱞ ᱧᱟᱢ ᱫᱟ ᱛᱚ, ᱱᱩᱠᱩ ᱛᱟᱞᱮ᱾ ᱟᱨ ᱜᱟᱡᱟᱲ ᱦᱚᱸ ᱱᱚᱰᱮ, ᱱᱤᱭᱟᱹ ᱜᱟᱡᱟᱲ ᱜᱮᱞᱮ ᱥᱮᱸᱫᱽᱨᱟ ᱠᱚᱣᱟ ᱛᱮᱦᱮᱧ ᱫᱚ᱾ ᱧᱮᱞ ᱫᱟᱯᱮ ᱛᱚ, ᱱᱚᱜᱼᱚᱭ ᱜᱚᱴᱟ ᱜᱟᱡᱟᱲ ᱱᱚᱛᱮ ᱨᱮ ᱟᱹᱰᱤ ᱨᱩᱸᱰᱟᱹ ᱠᱚ ᱢᱮᱱᱟᱜ ᱠᱚᱣᱟ, ᱟᱹᱰᱤ ᱠᱟᱡᱟᱠ᱾ ᱪᱚᱞᱚ᱾ ᱦᱮᱸ, ᱜᱟᱡᱟᱲ ᱨᱮᱵᱚᱱ ᱧᱮᱞ ᱠᱚᱣᱟ, ᱨᱩᱸᱰᱟᱹ ᱛᱤᱱᱟᱹᱜ ᱜᱟᱱ ᱢᱮᱱᱟᱜ ᱠᱚᱣᱟ, ᱫᱮᱠᱷᱤ᱾ ᱚᱠᱟ ᱥᱮᱫ ᱛᱮ? ᱦᱟᱹᱱᱤᱭᱟ, ᱦᱟᱹᱱᱤ, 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 ᱩᱱᱠᱩ ᱚᱱᱛᱮ ᱨᱮ᱾ ᱦᱟᱭ ᱜᱟᱭᱤᱥ, ᱥᱟᱱᱟᱢ ᱠᱚ ᱥᱟᱹᱜᱩᱱ ᱥᱮᱛᱟᱜ ᱡᱚᱦᱟᱨ᱾ ᱡᱟᱦᱟᱸ ᱞᱮᱠᱟ ᱜᱮ ᱱᱚᱣᱟ ᱵᱷᱤᱰᱤᱭᱳ ᱨᱮ ᱟᱨᱦᱚᱸ ᱥᱟᱱᱟᱢ ᱠᱚ ᱥᱟᱹᱜᱩᱱ ᱫᱟᱨᱟᱢ ᱵᱚᱱᱟ᱾ ᱪᱚᱞᱚ, ᱛᱮᱦᱮᱧ ᱫᱚᱵᱚᱱ ᱧᱮᱞᱟ ᱵᱷᱩᱥᱤ ᱛᱟᱹᱢᱵᱩ᱾ ᱢᱮᱱᱫᱚ ᱪᱮᱫ ᱞᱮᱠᱟ ᱠᱚ ᱵᱮᱱᱟᱣ ᱠᱟᱜᱼᱟ ᱱᱚᱛᱮ ᱫᱚ, ᱚᱱᱟ ᱜᱩᱦᱩᱢ ᱠᱚ ᱪᱟᱥ ᱞᱮᱫᱟ ᱛᱚ, ᱚᱱᱟ ᱨᱮᱭᱟᱜ ᱛᱟᱹᱢᱵᱩ ᱪᱮᱫ ᱞᱮᱠᱟ ᱠᱚ ᱵᱮᱱᱟᱣ ᱮᱫᱟ, ᱪᱚᱞᱚ ᱵᱚᱱ ᱧᱮᱞ ᱠᱟᱜ ᱜᱮ᱾ ᱟᱯᱮ ᱱᱚᱛᱮ ᱨᱮ ᱨᱩᱸᱰᱟᱹ ᱢᱮᱱᱟᱜ ᱠᱚᱣᱟ? ᱨᱩᱸᱰᱟᱹ? ᱦᱮᱸ, ᱱᱚᱛᱮ ᱫᱚ ᱵᱟᱝ, ᱦᱚᱸᱜᱼᱚᱭ ᱱᱤᱭᱟᱹ ᱜᱟᱡᱟᱲ ᱞᱮ ᱥᱟᱯᱷᱟᱭᱟ᱾ ᱦᱚᱸᱜᱼᱚᱭ ᱠᱷᱮᱛ ᱥᱮᱫ ᱵᱟᱹᱲᱛᱤ ᱧᱩᱨᱩ ᱠᱟᱱᱟ ᱛᱚ, ᱚᱱᱟ ᱤᱭᱟᱹᱛᱮ ᱱᱚᱛᱮ ᱞᱮ ᱦᱮᱡ ᱠᱟᱱᱟ ᱥᱟᱯᱷᱟ᱾ ᱦᱚᱸᱜᱼᱚᱭ ᱩᱱᱠᱩ ᱦᱟᱱᱛᱮ ᱨᱮᱠᱚ ᱛᱷᱚᱲᱟ ᱢᱮᱱᱟᱜ ᱠᱚᱣᱟ, ᱚᱱᱮ ᱡᱟᱹᱥᱛᱤ ᱠᱷᱮᱛ ᱥᱮᱫ ᱧᱩᱨᱩ ᱠᱟᱱᱟ, ᱚᱱᱟ ᱛᱮᱞᱮ ᱥᱟᱯᱷᱟᱭᱟ ᱱᱤᱛᱚᱜ ᱫᱚ᱾ ᱱᱤᱭᱟᱹ ᱦᱚᱸ ᱟᱞᱮᱭᱟᱜ ᱠᱷᱮᱛ ᱠᱟᱱ ᱜᱮ, ᱱᱤᱭᱟᱹ ᱦᱚᱸᱞᱮ ᱨᱚᱦᱚᱭᱟ ᱛᱮᱦᱮᱧ ᱫᱚ᱾ ᱚᱱᱠᱟ ᱫᱟᱜ ᱠᱚ ᱜᱟᱯᱟ ᱫᱚ ᱥᱤᱭᱟᱜ ᱞᱮ ᱨᱚᱦᱚᱭ ᱜᱚᱫ ᱠᱟᱜᱼᱟ ᱱᱤᱭᱟᱹ ᱦᱚᱸ᱾ ᱱᱚᱜᱼᱚᱭ ᱛᱟ ᱱᱤᱭᱟᱹ ᱞᱮ ᱥᱟᱯᱷᱟᱭᱟ ᱛᱮᱦᱮᱧ ᱫᱚ ᱚᱱᱠᱟ᱾ ᱦᱮᱸ? ᱦᱚᱸ, ᱱᱤᱭᱟᱹ ᱞᱮ ᱥᱟᱯᱷᱟᱭᱟ, ᱚᱱᱮ ᱜᱟᱡᱟᱲ, ᱚᱱᱮ ᱫᱷᱟᱨᱮ ᱥᱮᱫ, ᱯᱚᱜᱟᱨ ᱥᱮᱫ ᱜᱟᱡᱟᱲ ᱠᱟᱱᱟ, ᱚᱱᱟ ᱛᱮᱞᱮ ᱥᱟᱯᱷᱟ ᱞᱟᱹᱜᱤᱫ ᱞᱮ ᱦᱮᱡ ᱠᱟᱱᱟ᱾ ᱴᱮᱸᱜᱚᱡ ᱠᱚᱠᱚ ᱠᱩᱞ ᱠᱟᱜ ᱞᱮᱭᱟ ᱱᱚᱜᱼᱚᱭ᱾ ᱢᱮᱨᱚᱢ ᱤᱧ ᱜᱩᱯᱤ ᱠᱟᱱᱟ ᱤᱧ ᱫᱚ, ᱢᱮᱨᱚᱢ, ᱱᱩᱠᱩ ᱛᱤᱧ ᱢᱮᱨᱚᱢ᱾ ᱠᱚ ᱜᱩᱯᱤ ᱠᱟᱱ ᱛᱤᱧᱟ, ᱱᱚᱸᱰᱮ ᱟᱹᱛᱤᱧ ᱠᱟᱱ ᱛᱤᱧᱟ ᱠᱚ᱾ ᱟᱭ, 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 ᱟᱭ᱾ ᱱᱩᱠᱩ ᱱᱚᱝᱠᱟᱛᱮ ᱢᱮᱨᱚᱢ, ᱟᱭᱢᱟ ᱩᱛᱟᱹᱨ ᱢᱮᱨᱚᱢ᱾ ᱟᱨ ᱡᱮᱞᱮᱧ ᱡᱮᱞᱮᱧ ᱛᱟᱠᱚ ᱪᱟᱹᱲᱠᱤᱞ, ᱧᱮᱞ ᱫᱟᱲᱮᱭᱟᱜ ᱠᱟᱱᱟ ᱯᱮ ᱜᱟᱭᱤᱥ, ᱱᱩᱠᱩ ᱟᱹᱰᱤ ᱪᱟᱹᱲᱠᱤᱞ᱾ ᱚᱱᱠᱟ ᱚᱱᱠᱟᱛᱮ ᱜᱚᱴᱟ ᱦᱟᱱᱮ ᱟᱞᱮ ᱚᱲᱟᱜ ᱥᱮᱫ ᱨᱮ ᱦᱟᱱᱠᱩ ᱟᱭᱢᱟ ᱩᱛᱟᱹᱨ ᱧᱮᱞ ᱧᱟᱢᱮᱫ ᱠᱚᱣᱟ ᱯᱮ ᱱᱩᱠᱩ ᱱᱚᱝᱠᱟᱛᱮ᱾ ᱟᱨ ᱱᱩᱠᱩ ᱢᱮᱨᱚᱢ, ᱢᱮᱨᱚᱢ ᱫᱚ ᱵᱟᱝ ᱠᱟᱱᱟ, ᱵᱷᱤᱰᱤ ᱠᱟᱱᱟ ᱠᱚ ᱱᱩᱠᱩ ᱫᱚ᱾ ᱱᱩᱠᱩ ᱫᱚ ᱵᱷᱤᱰᱤ ᱠᱟᱱᱟ᱾ ᱢᱚᱡᱽ ᱛᱮ ᱥᱟᱯᱷᱟᱭ ᱯᱮ, ᱢᱚᱡᱽ ᱛᱮ᱾ ᱥᱟᱯᱷᱟ ᱠᱮᱫᱟᱞᱮ ᱯᱷᱟᱭᱱᱟᱞᱤ ᱜᱟᱡᱟᱲ᱾ ᱱᱚᱜᱼᱚᱭ ᱠᱚ ᱱᱤᱛᱚᱜ ᱫᱚᱠᱚ ᱥᱤᱭᱫᱟ ᱦᱟᱱᱮ᱾ ᱦᱟᱱᱛᱮ ᱨᱮ ᱴᱨᱟᱠᱴᱟᱨ ᱮ ᱥᱤᱭᱫᱟ, ᱦᱟᱱᱮ ᱯᱮ ᱧᱮᱞ ᱫᱟᱲᱮᱭᱟᱜ ᱠᱟᱱᱟ᱾ ᱱᱩᱠᱩ ᱛᱟᱞᱮ ᱥᱟᱯᱷᱟ ᱥᱟᱯᱷᱟ ᱛᱮᱠᱚ ᱪᱟᱞᱟᱜ ᱠᱟᱱ ᱛᱟᱞᱮᱭᱟ᱾ ᱪᱟᱞᱟᱣ ᱠᱚᱜᱼᱟ ᱦᱚᱸ ᱚᱱᱠᱟ ᱴᱩᱭᱞᱟᱹ ᱴᱩᱭᱞᱟᱹ᱾ ᱟᱭᱢᱟ ᱩᱛᱟᱹᱨ ᱢᱮᱱᱟᱜᱼᱟ ᱱᱚᱰᱮ ᱜᱮ᱾ ᱫᱚ ᱵᱷᱩᱥᱤ ᱱᱩᱱᱟᱹᱜ ᱜᱟᱱ ᱜᱮ ᱢᱮᱱᱟᱜᱼᱟ, ᱵᱷᱩᱥᱤ ᱜᱚᱴᱟ᱾ ᱱᱤᱭᱟᱹ ᱵᱷᱩᱥᱤ ᱜᱮ ᱟᱭᱢᱟ ᱠᱟᱛᱮ ᱫᱟᱢ ᱱᱚᱛᱮ ᱫᱚ᱾ ᱱᱤᱭᱟᱹ ᱠᱚ᱾ ᱟᱭ, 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 ᱟᱭ᱾ ᱱᱩᱠᱩ ᱱᱚᱝᱠᱟᱛᱮ ᱢᱮᱨᱚᱢ, ᱟᱭᱢᱟ ᱩᱛᱟᱹᱨ ᱢᱮᱨᱚᱢ᱾ ᱟᱨ ᱡᱮᱞᱮᱧ ᱡᱮᱞᱮᱧ ᱛᱟᱠᱚ ᱪᱟᱹᱲᱠᱤᱞ, ᱧᱮᱞ ᱫᱟᱲᱮᱭᱟᱜ ᱠᱟᱱᱟ ᱯᱮ ᱜᱟᱭᱤᱥ, ᱱᱩᱠᱩ ᱟᱹᱰᱤ ᱪᱟᱹᱲᱠᱤᱞ᱾ ᱚᱱᱠᱟ ᱚᱱᱠᱟᱛᱮ ᱜᱚᱴᱟ᱾ ᱦᱟᱱᱮ ᱟᱞᱮ ᱚᱲᱟᱜ ᱥᱮᱫ ᱨᱮ ᱦᱟᱹᱱᱠᱩ ᱟᱭᱢᱟ ᱩᱛᱟᱹᱨ᱾ ᱧᱮᱞ ᱧᱟᱢᱮᱫ ᱠᱚᱣᱟ ᱯᱮ ᱱᱩᱠᱩ ᱱᱚᱝᱠᱟᱛᱮ᱾ ᱟᱨ ᱱᱩᱠᱩ ᱢᱮᱨᱚᱢ ᱫᱚ, ᱢᱮᱨᱚᱢ ᱫᱚ ᱵᱟᱝ ᱠᱟᱱᱟ, ᱵᱷᱤᱰᱤ ᱠᱟᱱᱟ ᱠᱚ ᱱᱩᱠᱩ ᱫᱚ᱾ ᱱᱩᱠᱩ ᱵᱷᱤᱰᱤ ᱠᱟᱱᱟ᱾ ᱟᱹᱰᱤ ᱞᱟᱹᱴᱩ ᱞᱟᱹᱴᱩ ᱠᱚ ᱞᱟᱹᱴᱩᱜᱼᱟ ᱱᱩᱠᱩ ᱫᱚ᱾ ᱟᱭ ᱢᱮᱨᱚᱢ, ᱟᱭ, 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 ᱟᱭ᱾ ᱜᱟᱭᱤᱥ, ᱱᱩᱠᱩ ᱛᱟᱞᱮ ᱢᱮᱨᱚᱢ᱾ ᱱᱚᱰᱮ ᱢᱤᱫᱴᱮᱱ ᱫᱟᱫᱟ ᱦᱚᱲ ᱜᱩᱯᱤ ᱠᱟᱱ ᱛᱟᱞᱮᱭᱟ, ᱜᱟᱛᱮ ᱠᱚᱲᱟ ᱠᱟᱱ ᱜᱮᱭᱟᱭ, ᱩᱱᱤ ᱜᱩᱯᱤ ᱵᱟᱲᱟᱭᱮᱫ ᱠᱚᱣᱟ ᱚᱱᱛᱮ ᱨᱮ᱾ ᱦᱟᱱᱛᱮ ᱞᱮ ᱤᱫᱤ ᱠᱚᱣᱟ, ᱦᱟᱱᱟ ᱜᱟᱡᱟᱲ ᱥᱮᱫ, ᱦᱟᱱᱮ ᱚᱱᱛᱮ᱾ ᱴᱷᱤᱠ ᱜᱮᱭᱟ, ᱱᱩᱠᱩ ᱧᱮᱞ ᱠᱚ ᱛᱟᱵᱚᱱ ᱯᱮ᱾